ᱦᱟᱭ ᱜᱟᱛᱮ ᱠᱚ, ᱪᱮᱫ ᱞᱮᱠᱟ ᱢᱮᱱᱟᱜ ᱵᱟᱲᱟ ᱯᱮᱭᱟ? ᱟᱥᱚᱜ ᱠᱟᱹᱱᱟᱹᱧ ᱥᱮ ᱱᱟᱯᱟᱭ ᱜᱮᱭᱟ ᱯᱮ, ᱟᱨ ᱟᱞᱮ ᱡᱚᱛᱚ ᱠᱚᱦᱚᱸ ᱱᱟᱯᱟᱭ ᱜᱮ ᱢᱮᱱᱟᱜ ᱞᱮᱭᱟ᱾ ᱛᱚ ᱱᱚᱣᱟ ᱛᱤᱠᱤᱱ ᱵᱮᱞᱟ ᱨᱮ ᱤᱭᱩᱴᱩᱵᱽ ᱪᱮᱱᱮᱞ LS ᱦᱤᱨᱞᱟᱹ ᱵᱞᱚᱜ ᱨᱮ ᱡᱚᱛᱚ ᱠᱚ ᱥᱟᱹᱜᱩᱱ ᱡᱚᱦᱟᱨ᱾ ᱛᱚ ᱜᱟᱛᱮ ᱠᱚ, ᱛᱤᱦᱤᱧ ᱫᱚ ᱠᱟᱱᱟ 30 ᱡᱩᱱ, ᱟᱨ ᱱᱚᱣᱟ 30 ᱡᱩᱱ ᱚᱠᱟ ᱫᱚ ᱦᱩᱞ ᱢᱟᱦᱟ ᱠᱚ ᱢᱟᱱᱟᱣᱮᱫ ᱠᱟᱱ᱾ ᱛᱚ ᱛᱮᱦᱮᱧᱟᱜ ᱱᱚᱣᱟ ᱫᱤᱱ ᱨᱮ ᱫᱚ ᱦᱩᱞ ᱢᱟᱦᱟ ᱢᱟᱱᱟᱣ ᱞᱟᱹᱜᱤᱫ ᱛᱮ ᱟᱞᱮ ᱦᱚᱸ ᱞᱮ ᱥᱟᱯᱲᱟᱣ ᱠᱟᱱᱟ ᱱᱚᱜᱼᱚ ᱱᱚᱝᱠᱟ᱾ ᱟᱨ ᱟᱹᱰᱤ ᱥᱟᱺᱜᱤᱧ ᱫᱚ ᱵᱟᱞᱮ ᱪᱟᱞᱟᱣ ᱫᱟᱲᱮᱭᱟᱜ ᱠᱟᱱᱟ, ᱦᱩᱫᱤᱥ ᱠᱟᱱᱟᱞᱮ ᱡᱚᱭᱯᱩᱨ ᱨᱮ ᱦᱩᱭᱩᱜ ᱠᱟᱱᱟ, ᱚᱸᱰᱮ ᱜᱮᱞᱮ ᱪᱟᱞᱟᱜᱼᱟ᱾ ᱟᱨ ᱮᱱᱟᱱ ᱨᱮ ᱥᱟᱯᱲᱟᱣ ᱵᱟᱨ ᱯᱮ ᱫᱚᱢ ᱞᱮ ᱥᱟᱯᱲᱟᱣ ᱵᱷᱟᱜᱟᱣ ᱵᱟᱲᱟᱣ ᱠᱟᱱᱟ, ᱠᱟᱨᱚᱱ ᱥᱟᱯᱲᱟᱣ ᱴᱷᱤᱠ ᱠᱟᱛᱮ ᱵᱟᱨ ᱫᱚᱢ ᱜᱟᱱ ᱫᱟᱜ ᱦᱮᱡ ᱮᱱᱟ, ᱟᱨ ᱥᱟᱯᱲᱟᱣ ᱠᱟᱛᱮ ᱦᱚᱸ ᱛᱟᱭᱚᱢ ᱛᱮ ᱞᱮ ᱠᱮᱱᱥᱮᱞ ᱞᱮᱫᱟ ᱪᱟᱞᱟᱜ ᱨᱮᱭᱟᱜ ᱯᱨᱳᱜᱨᱟᱢ ᱫᱚ᱾ ᱟᱫᱚ ᱱᱤᱛᱚᱜ ᱫᱟᱜ ᱮ ᱫᱷᱟᱹᱨᱩᱱ ᱠᱮᱫ ᱛᱮ ᱞᱮ ᱜᱩᱱᱟᱹᱱ ᱵᱟᱲᱟᱭᱮᱱᱟ ᱪᱮᱫ ᱵᱚᱱ ᱪᱤᱠᱟᱹᱭᱟ, ᱮᱢᱚᱱ ᱚᱲᱟᱜ ᱨᱮ ᱫᱚ ᱪᱮᱫ ᱵᱚᱱ ᱪᱤᱠᱟᱹᱭᱟ᱾ ᱟᱫᱚ ᱚᱱᱟ ᱛᱮᱞᱮ ᱜᱩᱱᱟᱹᱱ ᱮᱱᱟ, ᱫᱮᱞᱟ ᱵᱚᱱ ᱪᱟᱞᱟᱣ ᱦᱮᱡ ᱞᱮᱱ ᱜᱮ᱾ ᱟᱫᱚ ᱜᱟᱛᱮ ᱠᱚ, ᱱᱮᱦᱚᱨᱤᱧ ᱫᱚᱦᱚᱭᱮᱫᱟ ᱡᱮᱢᱚᱱ ᱱᱚᱣᱟ ᱵᱷᱤᱰᱤᱭᱳ ᱮᱛᱚᱦᱚᱵ ᱠᱷᱚᱱ ᱢᱩᱪᱟᱹᱫ ᱫᱷᱟᱹᱵᱤᱡ ᱯᱮ ᱧᱮᱞ ᱯᱩᱨᱟᱹᱣ ᱛᱟᱵᱚᱱ ᱱᱟᱦᱟᱜ, ᱟᱨ ᱚᱸᱰᱮᱱᱟᱜ ᱛᱤᱱᱟᱹᱜ ᱪᱮᱫ ᱠᱚ ᱮᱠᱴᱤᱵᱷᱤᱴᱤᱥ ᱦᱩᱭᱩᱜ ᱠᱟᱱᱟ, ᱪᱮᱫ ᱠᱚ ᱯᱨᱳᱜᱨᱟᱢ ᱦᱩᱭᱩᱜ ᱠᱟᱱᱟ, ᱚᱱᱟ ᱠᱚᱧ ᱧᱮᱞ ᱦᱚᱪᱚ ᱫᱟᱲᱮᱭᱟᱵᱚᱱ᱾ ᱛᱚ ᱱᱚᱣᱟ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ ᱱᱟᱦᱟᱜ᱾ ᱟᱨ ᱢᱩᱪᱟᱹᱫ ᱨᱮ ᱡᱩᱫᱤ ᱱᱚᱣᱟ ᱵᱷᱤᱰᱤᱭᱳ ᱯᱮ ᱠᱩᱥᱤᱭᱟᱜ ᱠᱷᱟᱱ, ᱫᱟᱭᱟ ᱠᱟᱛᱮ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱠᱚᱢᱮᱱᱴ ᱛᱟᱵᱚᱱ ᱯᱮ᱾ ᱟᱨ ᱡᱩᱫᱤ ᱡᱟᱦᱟᱸᱭ ᱤᱧᱟᱹᱜ ᱪᱮᱱᱮᱞ ᱱᱚᱣᱟ LS ᱦᱤᱨᱞᱟᱹ ᱵᱞᱚᱜ ᱨᱮ ᱯᱮ ᱱᱟᱣᱟ ᱜᱮ ᱠᱷᱟᱱ, ᱫᱟᱭᱟ ᱠᱟᱛᱮ ᱥᱟᱵᱥᱠᱨᱟᱭᱤᱵ ᱛᱟᱵᱚᱱ ᱯᱮ ᱱᱟᱦᱟᱜ, ᱡᱮᱢᱚᱱ ᱫᱟᱨᱟᱭ ᱫᱤᱱ ᱨᱮ ᱟᱨᱦᱚᱸ ᱤᱧᱟᱹᱜ ᱵᱷᱤᱰᱤᱭᱳ ᱠᱚᱯᱮ ᱧᱮᱞ ᱫᱟᱲᱮᱭᱟᱜ ᱥᱮ ᱯᱮ ᱧᱮᱞ ᱯᱟᱲᱟᱜ᱾ ᱛᱚᱵᱮ ᱜᱟᱛᱮ ᱠᱚ, ᱛᱮᱦᱮᱧᱟᱜ ᱵᱞᱚᱜ ᱫᱚ ᱫᱮᱞᱟ ᱛᱚᱵᱮ ᱵᱚᱱ ᱮᱦᱚᱵ ᱞᱮᱜᱮ᱾ ᱟᱫᱚ ᱦᱟᱸᱰᱮ ᱢᱮᱱ ᱫᱟᱠᱚ ᱦᱤᱡᱩᱜ ᱯᱮ, ᱱᱚᱰᱮ ᱠᱷᱚᱱ ᱫᱚᱯᱮ ᱪᱟᱞᱟᱜᱼᱟ᱾ ᱜᱟᱹᱰᱤ ᱰᱨᱟᱭᱵᱷᱟᱨ ᱠᱚ ᱢᱮᱱᱟᱜ ᱠᱚᱣᱟ ᱵᱟᱝ? ᱛᱚ ᱜᱟᱛᱮ ᱠᱚ, ᱢᱤᱫ ᱜᱷᱟᱹᱲᱤ ᱛᱟᱭᱚᱢ ᱠᱷᱟᱱ ᱜᱮ ᱚᱱᱟ ᱞᱳᱠᱮᱥᱚᱱ ᱨᱮᱧ ᱛᱤᱭᱳᱜ ᱫᱟ ᱱᱟᱦᱟᱜ᱾ ᱱᱚᱜᱼᱚᱭ ᱚᱞᱨᱮᱰᱤ ᱵᱟᱥ ᱨᱮᱧ ᱫᱮᱡ ᱴᱷᱤᱠ ᱱᱟ, ᱟᱨ ᱵᱟᱥ ᱨᱮᱦᱚᱸ ᱡᱟᱭᱜᱟ ᱵᱟᱹᱱᱩᱜᱼᱟ ᱫᱩᱲᱩᱵᱚᱜ ᱞᱟᱹᱜᱤᱫ, ᱟᱨ ᱛᱤᱸᱜᱩ ᱛᱮᱜᱮ ᱪᱟᱞᱟᱜ ᱦᱩᱭᱩᱜ ᱠᱟᱱᱟ᱾ ᱟᱫᱚ ᱪᱮᱫ ᱮᱢ ᱢᱮᱱᱟ, ᱠᱚᱥᱴᱚ ᱢᱚᱥᱴᱚ ᱥᱮᱱ ᱥᱮᱴᱮᱨᱚᱜ ᱡᱟᱹᱨᱩᱲᱟ᱾ ᱟᱨ ᱟᱭᱢᱟ ᱦᱚᱲᱤᱧ ᱧᱟᱢ ᱠᱟᱜ ᱠᱚᱣᱟ ᱥᱚᱸᱜᱮ ᱠᱚ, ᱱᱩᱠᱩ ᱦᱚᱸ ᱚᱸᱰᱮ ᱠᱚ ᱢᱚᱦᱰᱟᱣ ᱠᱟᱱᱟ, ᱱᱩᱠᱩ᱾ ᱟᱫᱚ ᱱᱮᱦᱚᱨᱤᱧ ᱫᱚᱦᱚᱭᱫᱟ ᱡᱮᱢᱚᱱ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ ᱱᱟᱦᱟᱜ, ᱡᱮᱢᱚᱱ ᱦᱟᱸᱰᱮᱱᱟᱜ ᱡᱚᱛᱚ ᱮᱠᱴᱤᱵᱷᱤᱴᱤᱥ ᱠᱚᱧ ᱧᱮᱞ ᱛᱤᱭᱳᱜ ᱫᱟᱲᱮ ᱦᱚᱪᱚ ᱯᱮ᱾ ᱛᱚ ᱱᱚᱜᱼᱚ ᱱᱚᱝᱠᱟ ᱞᱮ ᱢᱚᱦᱰᱟᱣ ᱠᱟᱱᱟ᱾ ᱟᱨ ᱱᱩᱠᱩ ᱥᱚᱸᱜᱮ ᱠᱚ ᱢᱮᱱᱟᱜ ᱠᱚᱣᱟ, ᱩᱱᱠᱩ ᱦᱚᱸ ᱚᱸᱰᱮ ᱠᱚ ᱢᱚᱦᱰᱟᱣ ᱠᱟᱱᱟ᱾ ᱟᱫᱚ ᱚᱠᱟ ᱠᱷᱚᱱ ᱯᱮ ᱪᱟᱞᱟᱜ ᱠᱟᱱᱟ ᱟᱯᱮ ᱫᱚ? ᱟᱹᱞᱤᱧ ᱵᱟᱨ ᱦᱚᱲ ᱫᱚ ᱜᱟᱰᱟ ᱴᱚᱞᱟ᱾ ᱜᱟᱰᱟ ᱴᱚᱞᱟ? ᱦᱮᱸ᱾ ᱦᱮᱸ, ᱵᱟᱨ ᱦᱚᱲ ᱫᱚ ᱜᱟᱰᱟ ᱴᱚᱞᱟ᱾ ᱟᱨ ᱟᱯᱮ ᱫᱚ? ᱟᱞᱮ ᱠᱚ ᱠᱟᱹᱥᱤᱭᱟᱹᱵᱟᱹᱲᱤ᱾ ᱠᱟᱹᱥᱤᱭᱟᱹᱵᱟᱹᱲᱤ ᱟᱨ ᱢᱟᱹᱴᱤᱭᱟᱹᱯᱟᱲᱟ᱾ ᱛᱚᱵᱮ ᱜᱟᱛᱮ ᱠᱚ, ᱱᱚᱰᱮ ᱜᱮ ᱢᱤᱫᱴᱮᱡ ᱠᱟᱛᱷᱟ ᱞᱟᱹᱭ ᱟᱵᱚᱱᱤᱧ ᱢᱮᱱᱮᱫ ᱠᱟᱱᱟ᱾ ᱡᱮ ᱵᱨᱤᱴᱤᱥ ᱥᱟᱥᱚᱱ ᱚᱠᱛᱮ ᱨᱮ ᱵᱨᱤᱴᱤᱥ ᱠᱚᱫᱚ ᱥᱟᱱᱛᱟᱞ ᱦᱚᱯᱚᱱ ᱠᱚᱣᱟᱜ ᱡᱩᱢᱤ ᱪᱮᱛᱟᱱ ᱨᱮ ᱦᱟᱱᱟ ᱱᱟᱣᱟ ᱟᱹᱱ ᱞᱟᱹᱜᱩ ᱠᱟᱛᱮ ᱥᱟᱱᱛᱟᱞ ᱦᱚᱯᱚᱱ ᱠᱚ ᱪᱮᱛᱟᱱ ᱨᱮ ᱟᱹᱰᱤ ᱜᱚᱴᱮᱡ ᱱᱟᱦᱟᱪᱟᱨ ᱟᱨ ᱥᱟᱱᱛᱷᱟᱣ ᱠᱚ ᱮᱦᱚᱵ ᱠᱮᱫᱟ᱾ ᱟᱨ ᱚᱱᱟ ᱧᱮᱞ ᱛᱮᱜᱮ ᱚᱱᱟ ᱥᱟᱱᱛᱷᱟᱣ ᱛᱤᱸᱜᱩ ᱫᱟᱨᱟᱢᱟ ᱢᱮᱱ ᱛᱮᱜᱮ ᱥᱤᱫᱟᱹ ᱠᱟᱹᱱᱦᱩ, ᱪᱟᱸᱫᱽ ᱵᱷᱟᱭᱨᱳ, ᱯᱷᱩᱞᱳ ᱡᱷᱟᱱᱳ ᱛᱟᱠᱚ ᱫᱚ 1855 ᱥᱟᱞ ᱨᱮᱭᱟᱜ 30 ᱡᱩᱱ ᱛᱟᱹᱨᱤᱠᱷ ᱵᱷᱚᱜᱽᱱᱟᱰᱤ ᱟᱛᱳ ᱨᱮ 10,000 ᱜᱟᱱ ᱦᱚᱲ ᱡᱟᱨᱣᱟ ᱠᱟᱛᱮ ᱵᱨᱤᱴᱤᱥ ᱩᱯᱚᱨ ᱨᱮ ᱥᱮ ᱵᱨᱤᱴᱤᱥ ᱪᱮᱛᱟᱱ ᱨᱮ ᱢᱤᱫᱴᱮᱱ ᱦᱩᱞ ᱠᱚ ᱱᱤᱴ ᱮᱱᱟ᱾ ᱟᱨ ᱚᱱᱟ ᱦᱩᱞ ᱨᱮᱜᱮ ᱢᱚᱦᱮᱥᱞᱟᱞ, ᱚᱠᱚᱭ ᱫᱚ ᱯᱨᱚᱛᱟᱯ ᱱᱟᱨᱟᱭᱚᱱ ᱠᱚ ᱢᱮᱛᱟᱭ ᱠᱟᱱ ᱛᱟᱦᱮᱱ, ᱵᱨᱤᱴᱤᱥ ᱥᱮᱱᱟᱯᱚᱛᱤ ᱠᱚ ᱛᱮᱨᱟᱝ ᱧᱩᱨ ᱠᱮᱫᱮᱭᱟ᱾ ᱟᱨ ᱚᱱᱟ ᱧᱮᱞ ᱠᱟᱛᱮ ᱵᱨᱤᱴᱤᱥ ᱠᱚᱫᱚ ᱟᱹᱰᱤ ᱵᱚᱛᱚᱨ ᱪᱟᱲᱦᱟᱣᱟᱫ ᱠᱚᱣᱟ᱾ ᱟᱨ ᱥᱟᱱᱛᱟᱞ ᱦᱚᱯᱚᱱ ᱠᱚ ᱪᱮᱛᱟᱱ ᱨᱮ ᱠᱚ ᱧᱤᱨ ᱠᱷᱟᱫᱽᱞᱮᱭᱮᱱᱟ᱾ ᱟᱨ ᱚᱱᱟ ᱦᱩᱞ ᱨᱮᱜᱮ ᱟᱹᱰᱤ ᱩᱛᱟᱹᱨ ᱟᱵᱚ ᱥᱟᱱᱛᱟᱞ ᱦᱚᱯᱚᱱ ᱠᱚᱦᱚᱸ ᱠᱚ ᱜᱩᱨ ᱮᱱᱟ᱾ ᱟᱨ ᱵᱨᱤᱴᱤᱥ ᱠᱚᱫᱚ ᱟᱵᱚ ᱥᱟᱱᱛᱟᱞ ᱦᱚᱯᱚᱱ ᱠᱚ ᱦᱟᱱᱟ ᱱᱟᱣᱟ ᱵᱩᱞᱟᱹᱣ ᱠᱟᱛᱮ ᱥᱤᱫᱟᱹ ᱟᱨ ᱠᱟᱹᱱᱦᱩ ᱫᱚᱠᱚ ᱥᱟᱵ ᱠᱮᱫ ᱠᱤᱱᱟᱹ᱾ ᱟᱨ ᱩᱱᱠᱤᱱ ᱥᱟᱵ ᱠᱟᱛᱮ ᱥᱤᱫᱟᱹ ᱫᱚ 1855 ᱥᱟᱞ ᱨᱮᱭᱟᱜ ᱟᱜᱚᱥᱴ ᱪᱟᱸᱫᱳ ᱵᱷᱚᱜᱽᱱᱟᱰᱤ ᱟᱛᱳ ᱨᱮᱭᱟᱜ ᱯᱟᱸᱪ ᱠᱟᱹᱴᱷᱤᱭᱟᱹ ᱵᱟᱲᱮ ᱫᱟᱨᱮ ᱨᱮᱠᱚ ᱯᱟᱹᱥᱤ ᱠᱮᱫᱮᱭᱟ᱾ ᱟᱨ ᱠᱟᱹᱱᱦᱩ ᱫᱚ ᱵᱷᱚᱜᱽᱱᱟᱰᱤ ᱨᱮᱜᱮ ᱠᱚ ᱯᱟᱹᱥᱤ ᱠᱮᱫᱮᱭᱟ᱾ ᱟᱫᱚ ᱛᱮᱦᱮᱧ ᱟᱵᱚ ᱦᱚᱸ ᱱᱚᱣᱟ ᱦᱩᱞ ᱢᱟᱦᱟ ᱚᱠᱟ ᱵᱚᱱ ᱢᱟᱱᱟᱣᱮᱫ ᱠᱟᱱ ᱥᱮ ᱢᱟᱱᱟᱣ ᱵᱚᱱ ᱪᱟᱞᱟᱜ ᱠᱟᱱ, ᱚᱸᱰᱮ ᱟᱵᱚ ᱚᱠᱟᱴᱟᱜ ᱢᱚᱱᱟᱱ ᱛᱮᱵᱚᱱ ᱪᱟᱞᱟᱜ ᱠᱟᱱᱟ? ᱮᱠᱮᱱ ᱦᱮᱥᱮᱡ ᱥᱮᱠᱨᱮᱡᱚᱜ ᱵᱚᱱ ᱪᱟᱞᱟᱜ ᱠᱟᱱᱟ ᱥᱮ ᱧᱮᱞ ᱧᱮᱯᱮᱞᱚᱜ ᱵᱚᱱ ᱪᱟᱞᱟᱜ ᱠᱟᱱᱟ? ᱟᱫᱚ ᱦᱚᱸᱜᱼᱚ ᱱᱚᱣᱟ ᱜᱮ ᱢᱤᱫᱴᱮᱱ ᱞᱟᱹᱴᱩ ᱠᱩᱞᱤ ᱨᱮᱭᱟᱜ ᱥᱮ ᱠᱩᱠᱞᱤ ᱨᱮᱭᱟᱜ ᱠᱟᱛᱷᱟ ᱫᱚ᱾ ᱟᱹᱰᱤ ᱩᱛᱟᱹᱨ ᱦᱚᱲ ᱮᱠᱮᱱ ᱚᱸᱰᱮ ᱫᱚ ᱦᱮᱥᱮᱡ ᱥᱮᱠᱨᱮᱡᱚᱜ ᱥᱮ ᱧᱮᱞ ᱧᱮᱯᱮᱞᱚᱜ ᱞᱟᱹᱜᱤᱫ ᱠᱚ ᱪᱟᱞᱟᱜᱼᱟ, ᱢᱮᱱᱠᱷᱟᱱ ᱟᱵᱚᱣᱟᱜ ᱛᱮᱦᱮᱧᱟᱜ ᱱᱚᱣᱟ ᱦᱩᱞ ᱢᱟᱦᱟ ᱢᱟᱱᱟᱣ ᱚᱠᱟ ᱨᱮᱵᱚᱱ ᱪᱟᱞᱟᱜ ᱠᱟᱱ, ᱚᱸᱰᱮ ᱫᱚ ᱢᱤᱫᱴᱮᱱ ᱫᱟᱢᱟᱱ ᱥᱚᱢᱚᱭ ᱮᱢ ᱠᱟᱛᱮ, ᱡᱮᱢᱚᱱ ᱚᱠᱟᱴᱟᱜ ᱴᱷᱟᱹᱭ ᱨᱮᱵᱚᱱ ᱡᱟᱨᱣᱟᱜ ᱠᱟᱱ, ᱚᱸᱰᱮ ᱫᱟᱢᱟᱱ ᱡᱟᱭᱜᱟ ᱵᱟᱲᱟᱭ ᱦᱩᱭᱩᱜ ᱛᱟᱵᱚᱱ ᱢᱟ᱾ ᱟᱨ ᱚᱸᱰᱮ ᱡᱟᱨᱣᱟ ᱠᱟᱛᱮ ᱟᱵᱚ ᱦᱚᱸ ᱚᱱᱟ ᱱᱤᱰ ᱵᱚᱱ ᱦᱟᱛᱟᱣᱟ ᱡᱮ ᱛᱮᱦᱮᱧ ᱟᱵᱚ ᱱᱚᱣᱟ ᱫᱤᱥᱚᱢ ᱨᱮᱵᱚᱱ ᱛᱟᱦᱮᱱᱚᱜ ᱠᱟᱱ, ᱱᱚᱣᱟ ᱫᱤᱥᱚᱢ ᱨᱮᱱ ᱱᱚᱣᱟ ᱫᱤᱥᱚᱢ ᱨᱮᱱ ᱦᱟᱹᱱᱤ ᱱᱟᱹᱭ ᱡᱟᱹᱛ ᱠᱚ ᱴᱷᱮᱱ ᱵᱚᱱ ᱨᱚᱰᱚᱡ ᱠᱚᱪᱞᱚᱱ ᱦᱚᱪᱚᱜ ᱠᱟᱱ ᱥᱮ ᱥᱚᱨᱠᱟᱨ ᱴᱷᱮᱱ ᱠᱷᱚᱱ ᱟᱵᱚᱣᱟᱜ ᱦᱚᱠ ᱟᱹᱭᱫᱟᱹᱨᱤ ᱵᱟᱵᱚᱱ ᱞᱮᱴᱮᱡ ᱫᱟᱲᱮᱭᱟᱜ ᱠᱟᱱ ᱥᱮ ᱵᱟᱵᱚᱱ ᱠᱚᱭ ᱩᱰᱩᱠ ᱫᱟᱲᱮᱭᱟᱭ ᱠᱟᱱ, ᱛᱮᱦᱮᱧ ᱚᱱᱟᱜᱮ ᱟᱵᱚ ᱢᱤᱫ ᱢᱚᱱ ᱛᱮᱵᱚᱱ ᱱᱤᱴ ᱡᱚᱝᱟᱱᱟ, ᱡᱮᱢᱚᱱ ᱟᱵᱚᱣᱟᱜ ᱦᱚᱠ ᱟᱹᱭᱫᱟᱹᱨᱤ ᱥᱚᱨᱠᱟᱨ ᱴᱷᱮᱱ ᱠᱷᱚᱱ ᱵᱚᱱ ᱞᱮᱴᱮᱡ ᱡᱚᱝᱟᱱ ᱟᱨ ᱚᱱᱠᱟᱛᱮ ᱮᱴᱟᱜ ᱡᱟᱹᱛ ᱠᱚ ᱴᱷᱮᱱ ᱠᱷᱚᱱ ᱟᱞᱚᱵᱚᱱ ᱨᱚᱰᱚᱡ ᱠᱚᱪᱞᱚᱱ ᱦᱚᱪᱚᱜ᱾ ᱛᱚ ᱫᱮᱞᱟ ᱛᱮᱦᱮᱧ ᱵᱚᱱ ᱱᱤᱴ ᱡᱚᱝᱟᱱᱟ, ᱚᱱᱟ ᱡᱮᱢᱚᱱ ᱫᱟᱨᱟᱭᱟᱜ ᱫᱤᱱ ᱨᱮ ᱟᱵᱚᱨᱮᱱ ᱫᱟᱨᱟᱭ ᱠᱟᱱ ᱯᱤᱲᱦᱤ ᱡᱮᱢᱚᱱ ᱥᱩᱠ ᱥᱟᱱᱛᱤ ᱛᱮᱠᱚ ᱡᱤᱣᱮᱫ ᱫᱟᱲᱮᱭᱟᱜ ᱱᱚᱣᱟ ᱟᱵᱚᱣᱟᱜ, ᱟᱵᱚ ᱵᱚᱱ ᱵᱮᱨᱮᱞ ᱟᱠᱟᱱ ᱫᱤᱥᱚᱢ ᱨᱮ᱾ ᱛᱚ ᱜᱟᱛᱮ ᱠᱚ, ᱯᱷᱟᱭᱱᱟᱞᱤ ᱱᱚᱰᱮ ᱞᱮ ᱥᱮᱴᱮᱨ ᱮᱱᱟ ᱱᱚᱣᱟ ᱵᱟᱥ ᱛᱮᱜᱮ᱾ ᱟᱨ ᱱᱚᱜᱼᱚᱭ ᱫᱟᱜ ᱫᱟᱭ ᱮᱠᱟᱞᱛᱮ, ᱚᱠᱟ ᱞᱮᱠᱟ ᱵᱟᱝ ᱦᱟᱸᱜ ᱞᱮ ᱥᱮᱱ ᱥᱮᱴᱮᱨᱚᱜ ᱥᱴᱮᱡᱽ ᱥᱩᱨ ᱛᱮᱫᱚ ᱵᱟᱞᱮ ᱵᱟᱰᱟᱭᱟ᱾ ᱚᱱᱠᱟ᱾ ᱪᱮᱫ ᱞᱮᱠᱟ ᱠᱟᱛᱮ? ᱟᱫᱚᱜ ᱵᱮᱱ, ᱟᱫᱚᱜ ᱵᱮᱱ, ᱮᱠᱫᱚᱢ ᱥᱟᱵ ᱠᱟᱭ ᱢᱮ᱾ ᱟᱹᱰᱤ ᱟᱹᱰᱤ ᱟᱭᱢᱟ ᱥᱟᱨᱦᱟᱣ ᱢᱟᱦᱟᱥᱚᱭ᱾ ᱱᱤᱭᱟᱹ ᱚᱠᱛᱚ ᱨᱮ ᱥᱮᱴᱮᱨ ᱫᱟᱲᱮ ᱠᱟᱣᱫᱟ᱾ ᱛᱚ ᱜᱟᱛᱮ ᱠᱚ, ᱱᱚᱜᱼᱚ ᱱᱚᱰᱮ ᱠᱟᱱ ᱜᱮᱭᱟ ᱚᱱᱟ ᱥᱴᱮᱡᱽ ᱫᱚ, ᱟᱨ ᱩᱱᱠᱩ ᱢᱟᱱᱚᱛᱟᱱ ᱢᱟᱦᱟᱥᱚᱭ ᱠᱚᱫᱚ ᱱᱚᱰᱮ ᱠᱚ ᱫᱩᱲᱩᱵ ᱠᱟᱱᱟ ᱟᱨ ᱢᱤᱴᱤᱝ ᱫᱚ ᱪᱟᱞᱟᱜ ᱠᱟᱱᱟ᱾ ᱟᱨ ᱛᱮᱦᱮᱧᱟᱜ ᱱᱚᱣᱟ ᱜᱮᱫᱟᱨᱤᱝ ᱨᱮ ᱱᱚᱜᱼᱚ ᱱᱚᱝᱠᱟ ᱦᱚᱲ ᱠᱚ ᱡᱟᱣᱨᱟ ᱠᱟᱱᱟ, ᱟᱹᱰᱤ ᱛᱟᱹᱯᱤᱥ ᱜᱮ ᱦᱚᱲ ᱠᱚ ᱡᱟᱣᱨᱟ ᱠᱟᱱᱟ, ᱱᱚᱜᱼᱚᱭ ᱵᱚᱱ ᱧᱮᱞ ᱫᱟᱲᱮ ᱠᱚ ᱠᱟᱱᱟ᱾ ᱟᱨ ᱯᱨᱟᱭ 10,000 ᱜᱟᱱ ᱦᱚᱲ ᱠᱚ ᱡᱟᱣᱨᱟ ᱠᱟᱱᱟ, ᱱᱩᱠᱩ ᱵᱚᱱ ᱧᱮᱞ ᱫᱟᱲᱮ ᱠᱚ ᱠᱟᱱᱟ᱾ ᱟᱨ ᱱᱚᱜᱼᱚ ᱱᱚᱝᱠᱟ᱾ ᱟᱨ ᱱᱚᱝᱠᱟ ᱠᱚ ᱡᱟᱣᱨᱟ ᱠᱟᱱᱟ ᱵᱚᱞᱮ, ᱚᱱᱮ ᱠᱚ ᱢᱮᱱᱟ, ᱟᱹᱰᱤ ᱩᱛᱟᱹᱨ ᱦᱚᱲ ᱠᱚ ᱡᱟᱣᱨᱟ ᱠᱟᱱᱟ᱾ ᱟᱫᱚ ᱮᱱᱦᱚᱸ ᱱᱚᱣᱟ ᱥᱟᱱᱛᱟᱞ ᱦᱩᱞ ᱢᱟᱦᱟ ᱫᱚ ᱢᱮᱱ ᱠᱮᱭᱟ ᱵᱚᱱ ᱯᱮ ᱯᱩᱱ ᱴᱷᱮᱡ ᱵᱷᱟᱜᱽ ᱮᱱᱛᱮ ᱦᱩᱭ ᱫᱟᱲᱮᱭᱟᱜᱼᱟ᱾ ᱟᱹᱰᱤ ᱩᱛᱟᱹᱨ ᱦᱚᱲ ᱫᱚ ᱦᱟᱱᱛᱮ ᱱᱟᱛᱮ ᱠᱚ ᱦᱟᱹᱴᱤᱧ ᱱᱟᱠᱚ, ᱟᱨ ᱚᱱᱟ ᱠᱷᱟᱱ ᱛᱮ ᱛᱤᱦᱤᱧ ᱱᱚᱰᱮ ᱩᱱᱟᱹᱜ ᱦᱚᱲ ᱵᱟᱠᱚ ᱦᱮᱡ ᱥᱮᱴᱮᱨ ᱫᱟᱲᱮᱭᱟᱫᱟ᱾ ᱟᱫᱚ ᱮᱱᱦᱚᱸ ᱱᱚᱰᱮ ᱢᱚᱴᱟᱢᱩᱴᱤ 10,000 ᱜᱟᱱ ᱦᱚᱲ ᱠᱚ ᱦᱮᱡ ᱟᱠᱟᱱᱟ ᱱᱩᱠᱩ᱾ ᱚᱱᱠᱟ, ᱟᱨ ᱱᱚᱣᱟ ᱫᱚ ᱯᱮᱱᱰᱮᱞ ᱠᱟᱱᱟ, ᱟᱨ ᱱᱚᱣᱟ ᱯᱮᱱᱰᱮᱞ ᱞᱟᱛᱟᱨ ᱨᱮᱜᱮ ᱯᱟᱥᱮᱡ ᱱᱚᱰᱮ ᱜᱮ 5,000 ᱜᱟᱱ ᱦᱚᱲ ᱢᱮᱱᱟᱜ ᱠᱚᱣᱟ᱾ ᱟᱨ ᱱᱚᱣᱟ ᱵᱟᱨᱦᱮ ᱨᱮ ᱟᱹᱰᱤ ᱵᱟᱡᱟᱨ ᱠᱚᱨᱮ, ᱦᱩᱭ ᱫᱟᱲᱮᱭᱟᱜᱼᱟ ᱫᱚᱠᱟᱱ ᱠᱚᱨᱮ, ᱚᱱᱟ ᱠᱚᱨᱮ ᱦᱚᱸ ᱟᱹᱰᱤ ᱩᱛᱟᱹᱨ ᱦᱚᱲ ᱢᱮᱱᱟᱜ ᱠᱚᱣᱟ᱾ ᱟᱫᱚ ᱱᱚᱜᱼᱚ ᱱᱚᱝᱠᱟ ᱠᱚ ᱡᱟᱣᱨᱟ ᱠᱟᱱᱟ᱾ যে অসম চৰকাৰেও আজি 30 জুন হুল ঘোষণা কৰিব। ᱛᱚ ᱱᱚᱝᱠᱟ ᱛᱮᱦᱮᱧᱟᱜ ᱱᱚᱣᱟ 168 National Integration Day of Adivasi, ᱱᱚᱣᱟ ᱛᱮ ᱚᱠᱟ ᱫᱚ ᱦᱩᱞ ᱢᱟᱦᱟ ᱢᱟᱱᱟᱣ ᱠᱟᱱ ᱫᱚ, আমি ভাল লাগিছে। ᱞᱳᱠᱮᱥᱚᱱ ᱫᱚ ᱠᱟᱱᱟ ᱠᱚᱠᱲᱟᱡᱷᱟᱲ ᱰᱤᱥᱴᱨᱤᱠᱴ ᱨᱮᱭᱟᱜ ᱡᱚᱭᱯᱩᱨ ᱨᱮᱭᱟᱜ ᱯᱷᱩᱴᱵᱚᱞ ᱯᱞᱮᱜᱨᱟᱣᱩᱱᱰ ᱨᱮ᱾ ভাৰতৰ কেন্দ্ৰীয় চৰকাৰৰ মন্ত্ৰী ফাগুন সিং কলিতাই ইয়াত আহিছিল, আপোনালোকে দলে দলে যোগদান কৰিছিল। আৰু এই ইয়াত ᱟᱹᱫᱤᱵᱟᱹᱥᱤ ᱠᱚ, ᱥᱟᱱᱛᱟᱞ, ᱩᱨᱟᱣ, ᱢᱩᱱᱰᱟ, ᱦᱚ, ᱜᱚᱱ, ᱠᱷᱟᱲᱤᱭᱟ ᱠᱚ ᱴᱨᱟᱭᱵᱮᱞ ᱮᱢᱟ ᱠᱚ ᱦᱩᱭᱩᱜᱼᱟ᱾ ᱱᱚᱣᱟ ᱫᱚ ᱪᱩᱠᱛᱤ ᱜᱮ ᱟᱸᱜᱚᱪ ᱠᱟᱜᱼᱟ, ᱢᱮᱱᱠᱷᱟᱱ ᱠᱟᱹᱢᱤ ᱛᱮᱫᱚ ᱵᱟᱭ ᱯᱩᱨᱟᱹᱣ ᱠᱟᱜᱼᱟ᱾ ᱚᱱᱟ ᱤᱭᱟᱹᱛᱮ ᱟᱵᱚ ᱛᱮᱦᱮᱧ ᱱᱚᱣᱟ 30 ᱡᱩᱱ ᱠᱷᱚᱱ ᱫᱤᱥᱚᱢ ᱯᱷᱟᱹᱫᱤ ᱱᱟᱦᱟᱜ ᱵᱚᱱ ᱠᱟᱱᱟ᱾ ᱩᱛᱟᱹᱨ ᱦᱚᱲ ᱫᱚ ᱵᱟᱨᱦᱮ ᱠᱚᱨᱮ ᱛᱟᱨᱟᱫ ᱵᱮᱨᱮᱫ ᱦᱟᱸᱰᱮ ᱱᱟᱰᱮ ᱛᱤᱸᱜᱩ ᱠᱟᱛᱮ ᱠᱚ ᱟᱸᱡᱚᱢ ᱠᱟᱱᱟ ᱢᱤᱴᱤᱝ᱾ ᱢᱮᱱ ᱜᱮᱭᱟ ᱵᱚᱱ 10,000 ᱠᱷᱚᱱ ᱦᱚᱸ ᱵᱟᱹᱲᱛᱤ ᱦᱚᱲ ᱛᱮᱦᱮᱧᱟᱜ ᱱᱚᱣᱟ ᱦᱩᱞ ᱢᱟᱦᱟ, ᱡᱟᱹᱛᱤᱭᱟᱹᱨᱤ ᱦᱩᱞ ᱢᱟᱦᱟ ᱢᱟᱱᱟᱣ ᱞᱟᱹᱜᱤᱫ ᱛᱮ ᱱᱚᱣᱟ ᱡᱚᱭᱯᱩᱨ ᱨᱮᱭᱟᱜ ᱵᱚᱞ ᱯᱷᱤᱞᱰ ᱨᱮᱠᱚ ᱦᱮᱡ ᱥᱮᱴᱮᱨ ᱠᱟᱱᱟ ᱟᱹᱰᱤ ᱩᱛᱟᱹᱨ ᱡᱟᱭᱜᱟ ᱠᱷᱚᱱ᱾ ᱟᱫᱚ ᱦᱩᱭ ᱫᱟᱲᱮᱭᱟᱜᱼᱟ ᱛᱮᱦᱮᱧᱟᱜ ᱫᱤᱱ ᱠᱚᱦᱚᱸ ᱩᱱᱟᱹᱜ ᱵᱟᱝ ᱢᱚᱡᱟ, ᱫᱟᱜ ᱠᱮᱫᱟᱭ, ᱟᱨ ᱵᱟᱝᱠᱷᱟᱱ ᱛᱮ ᱡᱟᱹᱱᱤᱡ ᱦᱩᱭ ᱫᱟᱲᱮᱭᱟᱜᱼᱟ ᱟᱹᱰᱤ ᱩᱛᱟᱹᱨ ᱦᱚᱲ ᱵᱟᱠᱚ ᱦᱮᱡ ᱫᱟᱲᱮᱭᱟᱫᱟ᱾ ᱟᱫᱚ ᱮᱱᱦᱚᱸ ᱱᱚᱣᱟ ᱵᱚᱞ ᱜᱟᱹᱰᱤ, ᱚᱠᱟ ᱫᱚ ᱵᱚᱞ ᱴᱟᱺᱰᱤ, ᱱᱚᱣᱟ ᱫᱚ ᱯᱮᱨᱮᱡ ᱟᱠᱟᱱᱟ᱾ ᱛᱤᱱᱟᱹᱜ ᱨᱳᱰ ᱥᱟᱭᱤᱰ ᱨᱮ ᱢᱮᱱᱟᱜ ᱵᱚᱱ, ᱡᱚᱛᱚ ᱜᱮᱵᱚᱱ ᱱᱮᱦᱚᱨ ᱦᱚᱪᱚᱜ ᱠᱟᱱᱟ ᱡᱮᱱᱚ ᱫᱟᱭᱟ ᱠᱟᱛᱮ ᱟᱵᱚᱣᱟᱜ ᱱᱚᱣᱟ Sanjay Kishan, welcome. Sanjay Kishan, welcome. Sanjay Kishan, welcome. ছাৰক অশেষ ধন্যবাদ, তেখেতৰ পৰিচিতি হোৱাৰ কাৰণে। ᱟᱹᱰᱤ ᱟᱭᱢᱟ ସରକାର ଲେନାଇ ହୋଇ ଏଖନ ସେ ଲେନାଇ ସରକାର ଆଦିବାସୀ ମାନେ ଏକଜୁଟ ହୋଇ ଲାଗି, ଏକ ଜାଗା ମେ ଆଏକ ଲାଗି, ଏକଟା ପ୍ଲାଟଫର୍ମ ମେ ଆଏକ ଲାଗି, ଏକ ମିଶନ ମେ ଆଏକ ଲାଗି, ତବେ ହମନି ଜାଇତ ଆଦିବାସୀକର ନ୍ୟାୟ, ହମେ ଆଦିବାସୀ ମାନେ ଆଦିବାସୀ ମାନକେ ଦ୍ୱାରା ସେ ସାରା ଆଦିବାସୀ ମାନେ ଏକଜୁଟ ହୁଆ, ଆର ଏକେ ସଙ୍ଗେ ମେଲ କୋନ, ହମନି ଆଦିବାସୀ ଫଣ୍ଡାମେଣ୍ଟାଲ ରାଇଟ, ମୌଳିକ ଅଧିକାର। 100 ସାଲ ହୋଇ ଯାଇ, ହମର ଜାଇତ ଖତମ ହୋଇ ଯାଇ, ହମର ଆଦିବାସୀକର ମାଟି ବାଡ଼ି ହେରାଇ ଯାଇ। ହମନିକର ଏକତା ଏଟା ସବସେ ବଡ଼ ଶକ୍ତି ଲାଗେ। ଉ ଶକ୍ତିକର ଦ୍ୱାରା ସେ ହମନିକର ଜାଇତକେ ବଚାଇ ପାରବେ। ଏଟା ହମନିକର ବଡ଼କା ମକସଦ ହେ। जानते हो? अभी का मोबाइल में चार्ज नहीं है। ᱛᱚ ᱜᱟᱛᱮ ᱠᱚ, ᱱᱤᱛᱚᱜ ᱫᱚ ᱨᱩᱣᱟᱹᱲᱚᱜ ᱥᱮᱫ ᱞᱮ ᱢᱚᱦᱰᱟᱭᱮᱱᱟ, ᱠᱟᱨᱚᱱ ᱥᱚᱢᱚᱭ ᱦᱚᱸ ᱟᱹᱰᱤ ᱵᱟᱜᱽᱫᱟᱣ ᱤᱫᱤᱭᱮᱱᱟ ᱟᱨ ᱚᱱᱠᱟ ᱦᱚᱲ ᱠᱚᱦᱚᱸ ᱟᱹᱰᱤ ᱩᱛᱟᱹᱨ ᱦᱚᱲ ᱜᱮ ᱠᱚ ᱨᱩᱣᱟᱹᱲᱚᱜ ᱠᱟᱱᱟ ᱟᱨ ᱟᱞᱮ ᱦᱚᱸ ᱨᱩᱣᱟᱹᱲᱚᱜᱼᱟ᱾ ᱟᱨ ᱢᱤᱫ ᱵᱟᱨ ᱦᱚᱲ ᱫᱚ ᱱᱤᱛ ᱦᱚᱸᱠᱚ ᱦᱤᱡᱩᱜ ᱠᱟᱱ ᱜᱮᱭᱟ, ᱱᱤᱭᱟᱹ ᱥᱩᱨ ᱥᱩᱨ ᱨᱮᱱ ᱦᱚᱲ ᱠᱚᱫᱚ᱾ ᱟᱨ ᱟᱞᱮ ᱫᱚ ᱚᱱᱠᱟ᱾